ᱯᱩᱭᱞᱩ ᱨᱮ ᱥᱟᱱᱟᱢ ᱠᱚ ᱡᱚᱦᱟᱨ, ᱤᱧ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱜᱟᱛᱮ ᱠᱚ, ᱤᱧ ᱮᱵᱷᱨᱤ ᱰᱮ ᱜᱮ ᱢᱤᱫᱴᱤᱝ ᱵᱟ ᱢᱤᱫᱴᱤᱝ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱯᱮ ᱠᱚ ᱞᱟᱹᱜᱤᱫ ᱱᱤᱭᱩᱡᱽ ᱨᱤᱞᱮᱴᱮᱰ ᱟᱨ ᱤᱱᱯᱷᱚᱨᱢᱮᱥᱚᱱ ᱨᱤᱞᱮᱴᱮᱰ ᱟᱨ ᱤᱭᱩᱴᱩᱵᱽ ᱨᱤᱞᱮᱴᱮᱰ ᱴᱤᱯᱥ ᱤᱧ ᱥᱮᱭᱟᱨ ᱜᱮᱭᱟ᱾ ᱛᱚ ᱮᱵᱷᱨᱤ ᱰᱮ, ᱟᱨ ᱛᱮᱦᱮᱧ ᱦᱚᱸ ᱟᱯᱮ ᱠᱚ ᱞᱟᱹᱜᱤᱫ ᱱᱚᱝᱠᱟᱱ ᱤᱱᱯᱷᱚᱨᱢᱮᱥᱚᱱ ᱤᱧ ᱥᱮᱭᱟᱨᱮᱜᱼᱟ, ᱡᱟᱦᱟᱸ ᱫᱚ ᱟᱯᱮ ᱥᱟᱞᱟᱜ ᱦᱚᱸ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱤᱧ ᱞᱟᱹᱭᱮᱫᱟ, ᱤᱧ ᱥᱟᱞᱟᱜ ᱦᱩᱭ ᱠᱟᱱᱟ, ᱟᱨ ᱤᱧ ᱥᱟᱞᱟᱜ ᱦᱩᱭ ᱠᱟᱱ ᱠᱷᱟᱹᱛᱤᱨ ᱛᱮ ᱤᱧᱟᱹᱜ ᱚᱱᱟ ᱨᱮᱱᱟᱜ ᱮᱠᱥᱯᱤᱨᱤᱭᱮᱱᱥ ᱚᱱᱟ ᱟᱯᱮ ᱴᱷᱮᱱ ᱤᱧ ᱥᱮᱭᱟᱨᱟ᱾ ᱛᱟᱦᱚᱞᱮ ᱟᱯᱮ ᱵᱩᱡᱽ ᱫᱟᱲᱮᱭᱟᱜᱼᱟ ᱯᱮ, ᱱᱚᱝᱠᱟ ᱟᱯᱮ ᱥᱟᱞᱟᱜ ᱟᱞᱚ ᱦᱩᱭᱩᱜ ᱢᱟ, ᱥᱮ ᱟᱯᱮ ᱱᱚᱝᱠᱟ ᱯᱷᱤᱭᱩᱪᱟᱨ ᱨᱮ ᱡᱩᱫᱤ ᱦᱩᱭᱩᱜ ᱠᱷᱟᱱ, ᱱᱚᱣᱟ ᱠᱷᱚᱱᱟᱜ ᱩᱰᱩᱠᱚᱜ ᱟᱯᱮ ᱪᱤᱠᱟ ᱠᱟᱛᱮ, ᱚᱱᱟᱜᱮ ᱛᱮᱦᱮᱧ ᱱᱤᱭᱟᱹ ᱵᱷᱤᱰᱤᱭᱳ ᱨᱤᱧ ᱵᱩᱡᱷᱟᱹᱣ ᱟᱯᱮᱭᱟ ᱟᱨ ᱞᱟᱹᱭ ᱟᱯᱮᱭᱟᱹᱧ, ᱛᱟᱦᱚᱞᱮ ᱟᱯᱮ ᱥᱚᱢᱚᱡᱽ ᱫᱟᱲᱮᱭᱟᱜᱼᱟ ᱯᱮ᱾ ᱛᱚ ᱜᱟᱛᱮ ᱠᱚ, ᱧᱮᱞ ᱯᱮ, ᱱᱤᱛᱚᱜ ᱟᱯᱮ ᱤᱭᱩᱴᱩᱵᱽ ᱨᱮ ᱵᱷᱤᱰᱤᱭᱳ ᱵᱮᱱᱟᱣ ᱫᱟᱯᱮ, ᱥᱟᱵ ᱠᱤᱫᱟᱹᱧ ᱟᱯᱮ ᱤᱭᱩᱴᱩᱵᱽ ᱨᱮ ᱵᱷᱤᱰᱤᱭᱳ ᱵᱮᱱᱟᱣ ᱫᱟᱯᱮ, ᱟᱯᱮ ᱡᱟᱦᱟᱸ ᱨᱤᱞᱮᱴᱮᱰ ᱜᱮ ᱵᱷᱤᱰᱤᱭᱳ ᱵᱮᱱᱟᱣ ᱫᱟᱯᱮ, ᱟᱯᱮ ᱵᱟᱲᱟᱭᱟᱯᱮ ᱤᱭᱩᱴᱩᱵᱽ ᱨᱮ ᱡᱚᱠᱷᱚᱱ ᱢᱤᱫᱴᱤᱝ ᱦᱚᱲ ᱪᱮᱱᱮᱞ ᱛᱩᱸᱜᱩᱱ ᱛᱟᱭᱟ, ᱠᱤᱝᱵᱟ ᱩᱱᱤᱭᱟᱜ ᱪᱮᱱᱮᱞ ᱨᱮᱱᱟᱜ ᱵᱷᱤᱰᱤᱭᱳ ᱡᱟᱦᱟᱸ ᱢᱤᱫᱴᱤᱝ ᱵᱷᱤᱰᱤᱭᱳ ᱜᱮ ᱵᱷᱟᱭᱨᱟᱞᱚᱜ ᱛᱟᱭᱟ, ᱛᱚᱠᱷᱚᱱ ᱩᱱᱤᱭᱟᱜ ᱪᱮᱱᱮᱞ ᱚᱴᱳᱢᱮᱴᱤᱠᱞᱤ ᱜᱨᱳᱜ ᱛᱟᱭᱟ, ᱚᱴᱳᱢᱮᱴᱤᱠᱞᱤ ᱟᱭᱟᱜ ᱪᱮᱱᱮᱞ ᱨᱮ ᱵᱷᱤᱭᱩᱡᱽ ᱠᱚ ᱦᱤᱡᱩᱜ ᱟᱠᱚ, ᱚᱴᱳᱢᱮᱴᱤᱠᱞᱤ ᱩᱱᱤᱭᱟᱜ ᱪᱮᱱᱮᱞ ᱨᱮ ᱥᱟᱵᱥᱠᱨᱟᱭᱵᱟᱨ ᱠᱚᱦᱚᱸ ᱦᱤᱡᱩᱜ ᱟᱠᱚ᱾ ᱛᱚ ᱦᱮᱡ ᱞᱮᱠᱷᱟᱱ ᱪᱤᱠᱟᱹ, ᱡᱟᱦᱟᱸ ᱵᱷᱤᱰᱤᱭᱳ ᱵᱷᱟᱭᱨᱟᱞᱚᱜ ᱛᱟᱭᱟ, ᱚᱱᱟ ᱵᱷᱟᱭᱨᱟᱞ ᱵᱷᱤᱰᱤᱭᱳ ᱨᱮ ᱮᱵᱟᱨ ᱚᱱᱟ ᱦᱚᱲ ᱠᱚ ᱧᱮᱞ ᱟᱠᱚ, ᱮᱵᱟᱨ ᱡᱟᱦᱟᱸᱭᱟᱜ ᱠᱩᱥᱤ ᱵᱩᱡᱷᱟᱹᱜᱼᱟ, ᱩᱱᱤ ᱟᱨ ᱱᱚᱝᱠᱟ ᱨᱤᱞᱮᱴᱮᱰ ᱟᱜ ᱜᱮ ᱪᱮᱱᱮᱞ ᱞᱟᱲᱟ ᱠᱟᱛᱮ ᱱᱚᱣᱟ, ᱠᱤᱝᱵᱟ ᱟᱡ ᱮᱴᱟᱜ ᱨᱤᱞᱮᱴᱮᱰ ᱪᱮᱱᱮᱞ ᱞᱟᱲᱟ ᱠᱟᱛᱮ ᱟᱡ ᱟᱢᱟᱜ ᱯᱩᱨᱟᱹ ᱚᱱᱟ ᱵᱷᱤᱰᱤᱭᱳ ᱴᱟᱜ ᱜᱮ ᱦᱟᱛᱟᱣ ᱠᱟᱛᱮ ᱟᱡ ᱟᱭᱟᱜ ᱪᱮᱱᱮᱞ ᱨᱮ ᱟᱯᱞᱳᱰ ᱫᱟᱲᱮᱭᱟᱜᱼᱟ᱾ ᱱᱚᱝᱠᱟ ᱛᱚ ᱦᱩᱭ ᱫᱟᱲᱮᱭᱟᱜᱼᱟ, ᱠᱚᱯᱤ ᱯᱮᱥᱴ ᱠᱟᱛᱮ ᱟᱡ ᱦᱚᱸᱛᱚ ᱠᱚᱨᱟᱣ ᱫᱟᱲᱮᱭᱟᱜᱼᱟ, ᱟᱨᱱᱤᱝ ᱫᱟᱲᱮᱭᱟᱜᱼᱟ, ᱠᱤᱝᱵᱟ ᱟᱡ ᱦᱚᱸᱛᱚ ᱟᱭᱟᱜ ᱚᱱᱟ ᱟᱭᱟᱜ ᱪᱮᱱᱮᱞ ᱨᱮ ᱵᱷᱤᱭᱩᱡᱽ ᱟᱹᱜᱩ ᱫᱟᱲᱮᱭᱟᱜᱼᱟᱭ᱾ ᱮᱵᱟᱨᱮ ᱪᱤᱠᱟᱹ ᱠᱟᱱᱟ, ᱤᱧᱟᱹᱜ ᱱᱚᱣᱟ ᱵᱷᱤᱰᱤᱭᱳ ᱫᱮᱠᱷᱟᱣ ᱟᱯᱮ ᱠᱟᱱᱟ, ᱧᱮᱞ ᱯᱮ, ᱟᱨ ᱱᱚᱣᱟ ᱥᱟᱭᱤᱰ ᱨᱮ ᱚᱱᱟ ᱵᱷᱤᱰᱤᱭᱳ ᱧᱮᱞ ᱯᱮ, ᱯᱷᱟᱨᱟᱠ ᱴᱟᱜ ᱚᱠᱟᱨᱮ ᱧᱮᱞ ᱯᱮ᱾ ᱤᱧ ᱱᱚᱣᱟ ᱵᱷᱤᱰᱤᱭᱳ ᱢᱟᱲᱟᱝ ᱤᱧ ᱟᱯᱞᱳᱰ ᱠᱟᱫᱟ, ᱤᱧᱟᱹᱜ ᱛᱟᱭᱱᱚᱢ ᱛᱮ ᱟᱯᱞᱳᱰ ᱠᱟᱛᱮ ᱤᱧ ᱜᱮ ᱠᱚᱯᱤᱨᱟᱭᱤᱴ ᱠᱞᱮᱢ ᱮᱢ ᱠᱟᱫᱤᱧᱟᱭ᱾ ᱛᱚ ᱚᱱᱟ ᱪᱮᱱᱮᱞ, ᱛᱚ ᱱᱤᱛᱚᱜ ᱩᱱᱤᱭᱟᱜ ᱪᱮᱱᱮᱞ ᱨᱮ ᱡᱟᱹᱥᱛᱤ ᱥᱟᱵᱥᱠᱨᱟᱭᱵᱟᱨ ᱠᱚ ᱦᱩᱭ ᱠᱟᱱ ᱛᱟᱠᱚ, ᱥᱮ ᱟᱢ ᱠᱷᱚᱱᱟᱜ ᱦᱚᱸ ᱡᱚᱠᱷᱚᱱ ᱢᱤᱫᱴᱤᱝ ᱠᱨᱤᱭᱮᱴᱟᱨ ᱢᱟᱲᱟᱝ ᱥᱮᱫ ᱥᱮᱱᱚᱜᱼᱟᱭ, ᱥᱮ ᱟᱢᱟᱜ ᱟᱭᱟᱜ ᱨᱮᱱ ᱡᱩᱫᱤ ᱠᱚᱢ ᱦᱚᱸ ᱥᱟᱵᱥᱠᱨᱟᱭᱵᱟᱨ ᱛᱟᱦᱮᱱ ᱛᱟᱭᱟ ᱠᱚ, ᱟᱡ ᱱᱚᱰᱮ ᱠᱚᱯᱤᱨᱟᱭᱤᱴ ᱢᱮᱪ ᱴᱩᱞ ᱢᱮᱪᱤᱝ ᱠᱟᱛᱮ ᱟᱢ ᱠᱚᱯᱤᱨᱟᱭᱤᱴ ᱠᱞᱮᱢ ᱦᱚᱸ ᱮᱢ ᱫᱟᱲᱮᱭᱟᱢᱟᱭ, ᱟᱵᱟᱨ ᱠᱚᱯᱤᱨᱟᱭᱤᱴ ᱥᱴᱨᱟᱭᱤᱠ ᱦᱚᱸ ᱮᱢ ᱫᱟᱲᱮᱭᱟᱢᱟᱭ᱾ ᱛᱚ ᱟᱯᱮ ᱥᱟᱞᱟᱜ ᱦᱚᱸ ᱱᱚᱝᱠᱟ ᱦᱩᱭ ᱫᱟᱲᱮᱭᱟᱜᱼᱟ, ᱤᱧ ᱥᱟᱞᱟᱜ ᱦᱩᱭ ᱠᱟᱱᱟ᱾ ᱤᱧᱟᱹᱜ ᱪᱮᱱᱮᱞ ᱨᱮᱱᱟᱜ ᱵᱷᱤᱰᱤᱭᱳ ᱮᱢᱱᱤ ᱛᱮ ᱵᱟᱰᱟᱭ ᱜᱮᱭᱟ ᱯᱮ, ᱯᱨᱳᱜᱨᱟᱢ ᱠᱚ ᱥᱮᱱ ᱦᱩᱭ ᱞᱮᱠᱷᱟᱱ ᱵᱷᱤᱰᱤᱭᱳ ᱴᱤᱰᱤᱭᱳ ᱠᱚ ᱨᱟᱠᱟᱵ ᱦᱩᱭᱩᱜ ᱜᱮᱭᱟ᱾ ᱛᱚ ᱨᱟᱠᱟᱵ ᱦᱩᱭ ᱞᱮᱠᱷᱟᱱ ᱪᱤᱠᱟᱹᱭᱮᱱᱟ, ᱥᱟᱵ ᱢᱮ ᱡᱟᱦᱟᱸ ᱯᱨᱳᱜᱨᱟᱢ ᱨᱮᱱᱟᱜ ᱢᱤᱭᱩᱡᱤᱠ ᱨᱮᱱᱟᱜ ᱵᱷᱤᱰᱤᱭᱳᱧ ᱦᱟᱛᱟᱣ ᱠᱟᱫᱟ ᱜᱳᱯᱤᱱᱟᱛᱷᱟᱜ, ᱛᱚ ᱜᱳᱯᱤᱱᱟᱛᱷ ᱥᱮᱨᱮᱧ ᱨᱮᱱᱟᱜ ᱢᱤᱭᱩᱡᱤᱠ ᱛᱮ ᱤᱧ ᱦᱟᱛᱟᱣ ᱠᱟᱫᱟ, ᱱᱚᱰᱮ ᱜᱮ ᱜᱮᱫ ᱠᱟᱛᱮ ᱤᱧ ᱞᱟᱜᱟᱣ ᱠᱟᱫᱟ ᱤᱧᱟᱹᱜ ᱵᱷᱤᱰᱤᱭᱳ ᱨᱮ, ᱞᱟᱜᱟᱣ ᱠᱟᱛᱮ ᱟᱫᱚ ᱤᱧ ᱜᱮ ᱠᱚᱯᱤᱨᱟᱭᱤᱴ ᱠᱞᱮᱢ ᱮᱢ ᱠᱟᱫᱤᱧᱟ᱾ ᱛᱚ ᱵᱟᱭ ᱪᱟᱱᱥ ᱠᱟᱛᱷᱟᱧ ᱞᱟᱹᱭᱫᱟ, ᱤᱧ ᱠᱚᱯᱤᱨᱟᱭᱤᱴ ᱠᱞᱮᱢ ᱮᱢ ᱠᱟᱫᱤᱧᱟ, ᱠᱚᱯᱤᱨᱟᱭᱤᱴ ᱥᱴᱨᱟᱭᱤᱠ ᱵᱟᱭ ᱮᱢ ᱠᱟᱫᱤᱧᱟ, ᱠᱚᱯᱤᱨᱟᱭᱤᱴ ᱥᱴᱨᱟᱭᱤᱠ ᱦᱚᱸᱛᱚ ᱮᱢ ᱫᱟᱲᱮ ᱠᱟᱱᱟ᱾ ᱛᱚ ᱤᱱᱠᱟᱹ ᱠᱟᱛᱮ ᱟᱹᱰᱤ ᱟᱭᱢᱟ ᱦᱚᱲᱟᱜ ᱪᱮᱱᱮᱞ ᱵᱚᱨᱵᱟᱫᱚᱜ ᱠᱟᱱ ᱛᱟᱠᱚᱣᱟ, ᱪᱮᱱᱮᱞ ᱥᱴᱨᱟᱭᱤᱠ ᱡᱚᱢᱮᱫᱼᱟ ᱠᱚ, ᱪᱮᱱᱮᱞ ᱢᱟᱱᱮ ᱤᱭᱩᱴᱩᱵᱽ ᱠᱷᱩᱫ ᱥᱟᱥᱯᱮᱱᱰ ᱮᱫ ᱛᱟᱠᱚᱣᱟ᱾ ᱛᱚ ᱥᱚᱢᱟᱡᱽ ᱯᱮ, ᱵᱩᱡᱽ ᱯᱮ ᱟᱯᱮ᱾ ᱛᱚ ᱤᱱᱠᱟᱹ ᱠᱟᱛᱮ ᱦᱚᱸ ᱟᱯᱮ ᱪᱮᱱᱮᱞ ᱵᱚᱨᱵᱟᱫ ᱫᱟᱲᱮᱭᱟᱜᱼᱟ᱾ ᱱᱤᱛᱚᱜ ᱩᱱᱤ ᱢᱤᱫᱴᱮᱱ ᱥᱴᱨᱟᱭᱤᱠ ᱮᱢ ᱠᱟᱛᱮ ᱱᱚᱝᱠᱟ ᱜᱮ ᱡᱩᱫᱤ ᱟᱨᱚ ᱟᱠᱚ ᱥᱟᱵ ᱢᱮ ᱯᱮ ᱦᱚᱲ ᱜᱮᱭᱟ ᱠᱚ, ᱱᱚᱝᱠᱟ ᱟᱠᱚ ᱟᱠᱚ ᱜᱟᱛᱮ ᱜᱮᱭᱟ ᱠᱚ, ᱜᱟᱛᱮ ᱥᱟᱞᱟᱜ ᱩᱱᱤ ᱤᱧᱟᱹᱜ ᱵᱷᱤᱰᱤᱭᱳ ᱦᱟᱛᱟᱣ ᱠᱟᱫᱟ, ᱟᱢ ᱦᱚᱸ ᱦᱟᱱᱟ ᱟᱨ ᱢᱤᱫᱴᱮᱱ ᱵᱷᱤᱰᱤᱭᱳ ᱟᱭᱟᱜ ᱜᱮ ᱠᱚᱯᱤ ᱠᱟᱛᱮ ᱦᱟᱛᱟᱣ ᱠᱟᱛᱮ ᱱᱚᱝᱠᱟ ᱚᱱᱠᱟ ᱯᱮᱭᱟ ᱠᱨᱤᱭᱮᱴᱟᱨ ᱢᱤᱞᱮ ᱡᱩᱫᱤ ᱟᱢ ᱜᱮ ᱡᱩᱫᱤ ᱯᱮᱭᱟ ᱥᱴᱨᱟᱭᱤᱠ ᱮᱢ ᱮᱢᱟ ᱠᱚᱣᱟ, ᱛᱟᱦᱚᱞᱮ ᱪᱤᱠᱟᱹᱭᱮᱱᱟ? ᱟᱢᱟᱜ ᱪᱮᱱᱮᱞ ᱵᱚᱨᱵᱟᱫ ᱮᱱᱟ, ᱟᱢᱟᱜ ᱪᱮᱱᱮᱞ ᱥᱴᱨᱟᱭᱤᱠ ᱦᱤᱡᱩᱜᱼᱟ ᱯᱮᱭᱟ, ᱟᱡ ᱨᱤᱠᱩᱭᱮᱥᱴ ᱨᱮᱦᱚᱸ ᱵᱟᱝ, ᱟᱫᱚ ᱪᱮᱱᱮᱞ ᱥᱴᱨᱟᱭᱤᱠ ᱜᱮ ᱡᱩᱫᱤ ᱵᱟᱭ ᱨᱟᱠᱟᱵᱟ, ᱛᱚᱠᱷᱚᱱ ᱪᱤᱠᱟᱹᱜᱼᱟ? ᱱᱚᱝᱠᱟᱛᱮ ᱪᱮᱱᱮᱞ ᱜᱮ ᱵᱚᱨᱵᱟᱫᱚᱜ ᱛᱟᱯᱮᱭᱟ᱾ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱟᱯᱮ ᱱᱤᱛᱚᱜ ᱠᱷᱚᱱᱟᱜ ᱡᱟᱦᱟᱸ ᱵᱷᱤᱰᱤᱭᱳ ᱟᱯᱞᱳᱰ ᱮᱫᱟ ᱯᱮ ᱥᱮ, ᱱᱚᱣᱟ ᱨᱮ ᱟᱯᱮ ᱚᱱᱟ ᱡᱮ ᱟᱯᱮᱭᱟᱜ ᱵᱷᱤᱰᱤᱭᱳ ᱠᱟᱱᱟ, ᱚᱱᱟ ᱡᱮᱱᱚ ᱟᱯᱮᱭᱟᱜ ᱯᱨᱩᱯᱷ ᱛᱟᱦᱮᱱ ᱛᱟᱯᱮ ᱢᱟ᱾ ᱧᱮᱞ ᱢᱮ, ᱱᱤᱛᱚᱜ ᱤᱧ ᱚᱱᱟ ᱥᱟᱱᱛᱟᱞᱤ ᱯᱨᱳᱜᱨᱟᱢ ᱪᱮᱱᱮᱞ ᱨᱮ ᱡᱟᱦᱟᱸ ᱵᱷᱤᱰᱤᱭᱳᱧ ᱟᱯᱞᱳᱰ ᱞᱮᱫ ᱛᱟᱦᱮᱸᱫ, ᱤᱧ ᱚᱱᱟ ᱞᱤᱭᱮ ᱠᱳᱱᱳ ᱵᱟᱝ ᱤᱧ ᱞᱟᱹᱭᱟ, ᱤᱧ ᱢᱟᱱᱮ ᱵᱟᱝ ᱤᱭᱟᱹ ᱞᱮᱭᱟ ᱡᱮ ᱤᱭᱩᱴᱩᱵᱽ ᱨᱮ ᱤᱧ ᱵᱷᱮᱡᱟ ᱫᱟᱲᱮ ᱠᱮᱭᱟ ᱱᱚᱣᱟ, ᱡᱮ ᱤᱧᱟᱹᱜ ᱚᱱᱟ ᱫᱚ ᱚᱨᱤᱡᱤᱱᱟᱞ ᱠᱚᱱᱴᱮᱱᱴ ᱠᱟᱱ ᱛᱤᱧᱟ, ᱤᱧ ᱱᱚᱣᱟ ᱛᱮ ᱨᱤᱠᱩᱭᱮᱥᱴ ᱫᱟᱲᱮ ᱠᱮᱭᱟᱹᱧ᱾ ᱜᱷᱩᱨᱮ ᱡᱟᱦᱟᱸᱭ ᱠᱚᱯᱤᱨᱟᱭᱤᱴ ᱠᱞᱮᱢ ᱮᱢ ᱞᱮᱫᱤᱧᱟᱭ, ᱩᱱᱤ ᱟᱡ ᱵᱟᱝ ᱥᱮ ᱡᱚᱢ ᱠᱟᱭ᱾ ᱤᱧ ᱫᱚ ᱚᱱᱟ ᱥᱚᱵ ᱵᱟᱝ ᱤᱧ ᱠᱚᱨᱟᱣᱟ, ᱤᱧ ᱫᱚ ᱚᱠᱟ ᱡᱷᱟᱢᱮᱞᱟ ᱨᱮᱦᱚᱸ ᱵᱟᱝ ᱤᱧ ᱛᱟᱦᱮᱱᱟ᱾ ᱚᱱᱟ ᱠᱷᱟᱹᱛᱤᱨ ᱛᱮ ᱤᱧ ᱫᱚ ᱪᱮᱫ ᱦᱚᱸ ᱵᱟᱝ ᱤᱧ ᱰᱤᱥᱯᱷᱩᱞ ᱞᱮᱭᱟ ᱤᱭᱟᱹ ᱠᱚ᱾ ᱟᱨ ᱚᱱᱟ ᱠᱷᱚᱱᱟᱜ ᱵᱟᱧᱪᱟᱣ ᱨᱮᱱᱟᱜ ᱟᱹᱰᱤ ᱜᱟᱱ ᱛᱟᱹᱨᱤᱠᱟ ᱢᱮᱱᱟᱜᱼᱟ ᱤᱭᱩᱴᱩᱵᱽ ᱨᱮ᱾ ᱤᱭᱩᱴᱩᱵᱽ ᱞᱟᱭᱤᱵᱷ ᱨᱮᱱᱟᱜ ᱢᱤᱭᱩᱡᱤᱠ ᱦᱚᱸ ᱮᱰ ᱫᱟᱲᱮᱭᱟᱜᱼᱟ ᱯᱮ, ᱢᱟᱱᱮ ᱵᱷᱤᱰᱤᱭᱳ ᱟᱯᱞᱳᱰ ᱯᱚᱨᱮ ᱦᱚᱸ ᱮᱰᱤᱴ ᱫᱟᱲᱮᱭᱟᱜᱼᱟ ᱯᱮ᱾ ᱚᱱᱟ ᱞᱤᱭᱮ ᱠᱳᱱᱳ ᱯᱨᱚᱵᱞᱮᱢ, ᱚᱱᱟ ᱞᱤᱭᱮ ᱠᱳᱱᱳ ᱥᱚᱢᱚᱥᱥᱟ ᱵᱟᱹᱪᱩᱜ ᱛᱟᱯᱮᱭᱟ᱾ ᱚᱱᱟ ᱵᱟᱨᱮᱛᱮ ᱡᱩᱫᱤ ᱟᱯᱮ ᱵᱟᱲᱟᱭ ᱥᱟᱱᱟ ᱯᱮᱭᱟ, ᱤᱧᱟᱹᱜ ᱠᱚᱢᱮᱱᱴ ᱵᱚᱠᱥ ᱨᱮ ᱠᱚᱢᱮᱱᱴ ᱠᱟᱜ ᱯᱮ, ᱟᱨ ᱠᱤᱝᱵᱟ ᱤᱧᱟᱹᱜ ᱯᱞᱮ ᱞᱤᱥᱴ ᱠᱚᱨᱮ ᱵᱷᱤᱰᱤᱭᱳ ᱦᱮᱱᱟᱜᱼᱟ, ᱱᱚᱣᱟ ᱧᱮᱞ ᱫᱟᱲᱮᱭᱟᱜᱼᱟ ᱯᱮ, ᱪᱮᱠᱟ ᱠᱟᱛᱮ ᱠᱚᱯᱤᱨᱟᱭᱤᱴ ᱠᱞᱮᱢ ᱠᱚ ᱦᱟᱴᱟᱭ ᱜᱮᱭᱟ ᱠᱚ, ᱪᱮᱠᱟ ᱠᱟᱛᱮ ᱠᱚᱯᱤᱨᱟᱭᱤᱴ ᱠᱞᱮᱢ ᱛᱟᱦᱮᱸ ᱞᱮᱠᱷᱟᱱ ᱪᱮᱫ ᱞᱮᱠᱟ ᱠᱟᱛᱮ ᱚᱱᱟᱴᱟᱜ ᱚᱪᱚᱜᱟ ᱯᱮ ᱥᱮ ᱚᱱᱟ ᱫᱚ ᱪᱮᱫ ᱞᱮᱠᱟ ᱠᱟᱛᱮ ᱢᱟᱣᱩᱱᱴ ᱟᱯᱮ, ᱚᱱᱟ ᱵᱟᱨᱮᱛᱮ ᱯᱩᱨᱟᱹ ᱞᱟᱹᱭ ᱢᱮᱱᱟᱜᱼᱟ, ᱚᱱᱟ ᱵᱟᱨᱮᱛᱮ ᱯᱩᱨᱟᱹ ᱵᱷᱤᱰᱤᱭᱳ ᱢᱮᱱᱟᱜ ᱛᱤᱧᱟᱹ ᱤᱭᱩᱴᱩᱵᱽ ᱨᱮ, ᱤᱧᱟᱹᱜ ᱚᱱᱟ ᱪᱮᱱᱮᱞ ᱨᱮᱜᱮ ᱢᱮᱱᱟᱜ ᱛᱤᱧᱟᱹ᱾ ᱛᱚ ᱟᱯᱮ ᱦᱟᱸᱰᱮ ᱠᱷᱚᱱᱟᱜ ᱥᱮᱱ ᱠᱟᱛᱮ ᱧᱮᱞ ᱦᱮᱡ ᱫᱟᱲᱮᱭᱟᱜᱼᱟ ᱯᱮ᱾ ᱟᱨ ᱵᱟᱝᱠᱷᱟᱱ ᱫᱚ ᱟᱯᱮ ᱡᱩᱫᱤ ᱞᱟᱹᱭᱟ ᱯᱮ ᱡᱮ ᱟᱯᱮ ᱠᱚᱯᱤᱨᱟᱭᱤᱴ ᱠᱞᱮᱢ ᱪᱮᱫ ᱞᱮᱠᱟ ᱠᱟᱛᱮ ᱚᱪᱚᱜᱟ ᱯᱮ, ᱟᱯᱮ ᱵᱷᱤᱰᱤᱭᱳ ᱨᱮ ᱟᱹᱰᱤ ᱜᱟᱱ ᱛᱚ ᱠᱚᱯᱤᱨᱟᱭᱤᱴ ᱠᱞᱮᱢ ᱦᱮᱡ ᱠᱟᱱᱟ, ᱚᱱᱟ ᱠᱚ ᱪᱮᱫ ᱞᱮᱠᱟ ᱠᱟᱛᱮ ᱚᱪᱚᱜᱟ ᱯᱮ, ᱵᱟᱝ ᱵᱟᱲᱟᱭ ᱠᱷᱟᱱ ᱚᱱᱟ ᱵᱟᱨᱮᱛᱮ ᱢᱤᱫᱴᱮᱱ ᱵᱷᱤᱰᱤᱭᱳᱧ ᱵᱮᱱᱟᱣ ᱮᱱᱟ, ᱛᱟᱦᱚᱞᱮ ᱟᱯᱮ ᱵᱩᱡᱽ ᱫᱟᱲᱮᱭᱟᱜᱼᱟ ᱯᱮ᱾ ᱛᱚ ᱜᱟᱛᱮ ᱠᱚ, ᱤᱱᱠᱟᱹ ᱡᱟᱛᱮ ᱟᱯᱮ ᱥᱟᱞᱟᱜ ᱟᱞᱚ ᱦᱩᱭᱩᱜ ᱢᱟ, ᱟᱯᱮᱭᱟᱜ ᱡᱟᱦᱟᱸ ᱱᱤᱡᱮᱨᱟᱜ ᱵᱷᱤᱰᱤᱭᱳ ᱮᱴᱟᱜ ᱦᱚᱲ ᱦᱟᱛᱟᱣ ᱠᱟᱛᱮ ᱟᱢ ᱡᱩᱫᱤ ᱠᱚᱯᱤᱨᱟᱭᱤᱴ ᱠᱞᱮᱢ ᱮᱢᱟ, ᱪᱮᱫ ᱠᱚ ᱵᱩᱡᱷᱟᱹᱣ ᱢᱮ ᱢᱮᱥᱮ? ᱚᱱᱟ ᱢᱤᱫᱴᱮᱱ ᱵᱟᱹᱲᱤᱡ ᱜᱮ ᱦᱩᱭᱩᱜᱼᱟ᱾ ᱟᱨ ᱤᱱᱟᱹ ᱠᱷᱟᱹᱛᱤᱨ ᱛᱮᱜᱮ ᱤᱧᱟᱹᱜ ᱢᱚᱱᱮ ᱦᱩᱭᱩᱜ ᱠᱟᱱᱟ ᱡᱮ ᱦᱟᱱᱟ ᱯᱨᱳᱜᱨᱟᱢ ᱨᱤᱞᱮᱴᱮᱰ ᱡᱟᱦᱟᱸ ᱪᱮᱱᱮᱞ ᱠᱚ ᱛᱟᱦᱮᱱ ᱜᱮᱭᱟ, ᱥᱟᱵ ᱢᱮ ᱮᱞᱵᱟᱢ ᱨᱤᱞᱮᱴᱮᱰ ᱡᱟᱦᱟᱸᱭ ᱪᱮᱱᱮᱞ ᱠᱚ ᱛᱟᱦᱮᱱ ᱛᱟᱭᱟ, ᱥᱟᱵ ᱢᱮ ᱢᱤᱫᱴᱮᱱ ᱮᱞᱵᱟᱢ ᱵᱷᱤᱰᱤᱭᱳ ᱠᱚᱥᱴᱚ ᱠᱟᱛᱮ ᱡᱟᱦᱟᱸᱭ ᱦᱚᱲ ᱜᱮ ᱵᱮᱱᱟᱣᱟᱭ, ᱵᱮᱱᱟᱣ ᱠᱟᱫᱟᱭ, ᱮᱵᱟᱨ ᱟᱡ ᱚᱱᱟ ᱵᱮᱱᱟᱣ ᱟᱠᱟᱫ ᱛᱮ ᱚᱱᱟ ᱵᱷᱤᱰᱤᱭᱳ ᱟᱯᱞᱳᱰ ᱠᱟᱫᱟᱭ, ᱮᱵᱟᱨᱮ ᱱᱚᱣᱟ ᱵᱷᱤᱰᱤᱭᱳ ᱜᱮ ᱢᱟᱱᱮ ᱦᱩᱰᱤᱧ ᱦᱩᱰᱤᱧ ᱡᱟᱦᱟᱸᱭ ᱱᱟᱣᱟ ᱱᱟᱣᱟ ᱪᱮᱱᱮᱞ ᱠᱨᱤᱭᱮᱴ ᱮᱫᱟ, ᱱᱩᱠᱩ ᱪᱤᱠᱟᱹᱭ ᱫᱟᱠᱚ, ᱱᱚᱣᱟ ᱵᱷᱤᱰᱤᱭᱳ ᱜᱮ ᱟᱡ ᱚᱱᱟ ᱨᱮᱱᱟᱜ ᱠᱞᱤᱯ ᱴᱟᱜ ᱜᱮ ᱢᱟᱱᱮ ᱯᱩᱨᱟᱹ ᱥᱮᱢ ᱠᱞᱤᱯ ᱜᱮ ᱤᱭᱩᱡᱽ ᱠᱟᱛᱮ ᱟᱡ ᱵᱷᱤᱰᱤᱭᱳ ᱨᱮ ᱟᱲᱟᱜᱮᱜᱼᱟ, ᱚᱴᱳᱢᱮᱴᱤᱠ ᱚᱱᱟ ᱵᱷᱤᱭᱩᱥ ᱦᱤᱡᱩᱜ ᱠᱟᱱ ᱛᱟᱭᱟ᱾ ᱟᱫᱚ ᱪᱤᱠᱟᱹᱛᱮ ᱥᱟᱞᱟ ᱥᱟᱵ ᱢᱮ ᱚᱠᱚᱭᱟᱜ ᱢᱮᱱ ᱠᱚᱱᱴᱮᱱᱴ ᱠᱟᱱ ᱛᱟᱭᱟ, ᱚᱨᱤᱡᱤᱱᱟᱞ ᱠᱚᱱᱴᱮᱱᱴ ᱚᱠᱚᱭᱟᱜ ᱠᱟᱱᱟ, ᱩᱱᱤ ᱠᱚᱱᱴᱮᱱᱴ ᱩᱱᱤᱭᱟᱜ ᱩᱱᱟᱹᱜ ᱵᱷᱤᱭᱩᱥ ᱵᱟᱝ ᱦᱤᱡᱩᱜ ᱠᱟᱱᱟ, ᱚᱠᱚᱭ ᱠᱚᱱᱴᱮᱱᱴ ᱦᱟᱛᱟᱣ ᱮᱫᱟ ᱩᱱᱤᱭᱟᱜ ᱩᱱᱟᱹᱜ ᱵᱷᱤᱭᱩᱥ ᱪᱟᱞᱟᱜ ᱠᱟᱱᱟ᱾ ᱛᱚ ᱩᱱᱤ ᱪᱤᱠᱟᱹᱛᱮ ᱤᱧᱟᱹᱜ ᱡᱟᱦᱟᱸ ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ, ᱤᱧ ᱯᱟᱨᱚᱢᱤᱧ ᱠᱟᱱᱟ, ᱵᱟ ᱦᱟᱯᱮ ᱦᱟᱯᱮ ᱟᱢ ᱫᱚ ᱯᱟᱨᱚᱢ ᱦᱚᱪᱚᱭ ᱢᱮ ᱞᱟᱝ᱾ ᱟᱫᱚ ᱱᱚᱝᱠᱟ ᱛᱮ ᱪᱤᱠᱟᱹᱜᱼᱟ, ᱢᱟᱱᱮ ᱪᱮᱫ ᱤᱧ ᱞᱟᱹᱭᱟ, ᱢᱟᱱᱮ ᱩᱱᱤ ᱚᱠᱚᱭᱟᱜ ᱚᱨᱤᱡᱤᱱᱟᱞ ᱮᱠᱟᱣᱩᱱᱴ, ᱩᱱᱤ ᱤᱭᱩᱴᱩᱵᱽ ᱜᱮ ᱮᱢᱚᱱ ᱢᱤᱫᱴᱮᱱ ᱢᱮᱞ ᱟᱭᱟᱭ, ᱡᱟᱦᱟᱸ ᱢᱮᱞ ᱤᱭᱩᱴᱩᱵᱽ ᱱᱟᱢ ᱥᱚᱸᱜᱮ ᱟᱢᱟᱜ ᱪᱮᱱᱮᱞ ᱜᱮ ᱰᱟᱭᱨᱮᱠᱴ ᱴᱟᱨᱢᱤᱱᱮᱴᱚᱜ ᱛᱟᱠᱚᱣᱟ᱾ ᱵᱟᱲᱟᱭ ᱯᱮ, ᱦᱤᱱᱫᱤ ᱵᱟᱞᱟ ᱪᱮᱱᱮᱞ ᱠᱚ ᱪᱤᱠᱟᱹᱜ ᱠᱟᱱ ᱛᱟᱠᱚᱣᱟ ᱱᱮᱛᱟᱨ, ᱮᱴᱟᱜ ᱮᱴᱟᱜ ᱦᱚᱲᱟᱜ ᱵᱷᱤᱰᱤᱭᱳ ᱦᱟᱛᱟᱣ ᱠᱟᱛᱮ ᱱᱤᱛᱚᱜ ᱟᱠᱚ ᱵᱷᱤᱰᱤᱭᱳ ᱠᱚᱨᱟᱣ ᱫᱟᱠᱚ, ᱦᱟᱱᱮ ᱯᱷᱮᱠᱴ ᱨᱤᱞᱮᱴᱮᱰ ᱵᱷᱤᱰᱤᱭᱳ ᱠᱚ ᱪᱤᱠᱟᱹᱜ ᱠᱟᱱ ᱛᱟᱠᱚᱣᱟ᱾ ᱥᱟᱵ ᱢᱮ ᱡᱟᱦᱟᱸᱭ ᱥᱮᱬᱟ ᱥᱮᱬᱟ ᱢᱤᱫᱴᱮᱱ ᱠᱨᱤᱭᱮᱴᱟᱨ, ᱩᱱᱤ ᱥᱟᱵ ᱢᱮ 70-80 ᱢᱤᱞᱤᱭᱚᱱ ᱥᱟᱵᱥᱠᱨᱟᱭᱵᱟᱨ ᱢᱮᱱᱟᱜ ᱠᱚᱛᱟᱭᱟ, ᱟᱨ ᱦᱚᱭᱛᱳ ᱡᱟᱦᱟᱸᱭ ᱱᱟᱣᱟ ᱠᱟᱛᱮ ᱠᱨᱤᱭᱮᱴ ᱠᱟᱫᱟ ᱩᱱᱤ ᱦᱚᱭᱛᱳ 1 ᱠᱳᱴᱤ ᱥᱟᱵᱥᱠᱨᱟᱭᱵᱟᱨᱚᱜ ᱠᱟᱱᱟ ᱠᱚ, 90 ᱞᱟᱠᱷ ᱚᱱᱠᱟ ᱥᱟᱵᱥᱠᱨᱟᱭᱵᱟᱨᱚᱜ ᱠᱟᱱ ᱛᱟᱠᱚᱣᱟ ᱠᱚ᱾ ᱛᱚ ᱱᱩᱠᱩ ᱪᱤᱠᱟᱹᱭ ᱫᱟᱠᱚ, ᱤᱱᱟᱹᱜ ᱠᱷᱚᱱᱟᱜ ᱡᱚᱠᱷᱚᱱ ᱦᱟᱱᱟ ᱡᱟᱦᱟᱸ ᱢᱤᱫᱴᱮᱱ ᱪᱮᱱᱮᱞ ᱢᱟᱲᱟᱝ ᱥᱮᱫ ᱪᱟᱞᱟᱜ ᱠᱟᱱᱟ, ᱟᱫᱚ ᱪᱤᱠᱟᱹᱛᱮ ᱤᱧ ᱦᱚᱲᱟᱜ ᱵᱷᱤᱰᱤᱭᱳ ᱦᱟᱛᱟᱣ ᱠᱟᱛᱮ ᱵᱮᱥ ᱫᱟᱫᱟᱜᱤᱨᱤ ᱫᱮᱠᱷᱟᱭ ᱫᱟᱢ, ᱛᱚᱠᱷᱚᱱ ᱟᱢ ᱠᱚᱯᱤᱨᱟᱭᱤᱴ ᱮᱢᱚᱱ ᱮᱢᱟᱢᱟᱭ ᱡᱮ ᱟᱢᱟᱜ ᱪᱮᱱᱮᱞ ᱜᱮ ᱴᱟᱨᱢᱤᱱᱮᱴ, ᱤᱭᱩᱴᱩᱵᱽ ᱜᱮ ᱮᱢᱚᱱ ᱢᱟᱱᱮ ᱟᱢᱟᱜ ᱪᱮᱱᱮᱞ ᱴᱟ ᱨᱤᱯᱳᱨᱴ ᱡᱟᱱᱟᱣᱟᱭ ᱢᱮ ᱚᱨᱤᱡᱤᱱᱟᱞ ᱠᱚᱱᱴᱮᱱᱴ ᱠᱨᱤᱭᱮᱴᱟᱨ, ᱛᱚ ᱟᱢᱟᱜ ᱪᱮᱱᱮᱞ ᱯᱩᱨᱟᱹ ᱵᱟᱸᱥ ᱨᱮ ᱪᱟᱞᱟᱜᱼᱟ᱾ ᱛᱚ ᱤᱱᱟᱹ ᱠᱚ ᱯᱨᱚᱵᱞᱮᱢ ᱦᱩᱭᱩᱜ ᱠᱟᱱᱟ, ᱟᱨ ᱤᱱᱟᱹ ᱠᱚ ᱠᱷᱟᱹᱛᱤᱨ ᱛᱮᱜᱮ ᱤᱧᱤᱡ ᱢᱤᱫᱴᱮᱱ ᱜᱟᱛᱮᱭᱟᱜ ᱠᱚᱲᱟ ᱯᱨᱳᱜᱨᱟᱢ ᱪᱮᱱᱮᱞ ᱵᱟ ᱟᱨᱦᱚᱸ ᱱᱚᱝᱠᱟ ᱯᱨᱳᱜᱨᱟᱢ ᱢᱟᱱᱮ ᱪᱮᱱᱮᱞ ᱠᱚ ᱢᱮᱱᱟᱜ ᱛᱟᱠᱚᱣᱟ ᱤᱧ ᱨᱮᱱ ᱵᱚᱭᱦᱟ ᱠᱚᱣᱟᱜ, ᱱᱩᱠᱩᱣᱟᱜ ᱪᱮᱱᱮᱞ ᱦᱚᱸ ᱤᱱᱟᱹ ᱠᱚ ᱯᱨᱚᱵᱞᱮᱢ ᱛᱮ, ᱢᱟᱱᱮ ᱦᱚᱲᱟᱜ ᱢᱤᱫ album related, music related video ᱦᱟᱛᱟᱣ ᱞᱮᱫᱼᱟ ᱠᱚ, ᱛᱚ ᱦᱟᱛᱟᱣ ᱞᱮᱫ ᱠᱷᱟᱹᱛᱤᱨ ᱛᱮ ᱪᱤᱠᱟᱹᱜ ᱠᱟᱱᱟ, ᱟᱫᱚ ᱦᱟᱱᱠᱩ ᱠᱚᱯᱤᱨᱟᱭᱤᱴ ᱠᱞᱮᱢ ᱦᱚᱸ ᱮᱢ ᱫᱟᱲᱮ ᱠᱟᱠᱚᱣᱟ, ᱠᱤᱝᱵᱟ ᱟᱠᱚ ᱨᱤᱠᱩᱭᱮᱥᱴ ᱦᱚᱸ ᱞᱟᱹᱭ ᱫᱟᱲᱮ ᱠᱟᱠᱚᱣᱟ ᱡᱮ ᱤᱧᱟᱹᱜ ᱵᱷᱤᱰᱤᱭᱳ ᱠᱞᱤᱯ ᱪᱮᱫᱟᱜ ᱮᱢ ᱤᱭᱩᱡᱽ ᱮᱫᱼᱟ, ᱟᱢ ᱱᱚᱣᱟ ᱵᱷᱤᱰᱤᱭᱳ ᱠᱞᱤᱯ ᱚᱪᱚᱜ ᱛᱟᱢ ᱵᱟᱠᱷᱟᱱ ᱰᱤᱞᱤᱴ ᱜᱤᱰᱤ ᱠᱟᱜ ᱢᱮ, ᱚᱱᱟ ᱞᱟᱹᱭ ᱫᱟᱲᱮ ᱠᱟᱠᱚᱣᱟ ᱠᱚ, ᱵᱟᱴ ᱚᱱᱟ ᱦᱚᱸ ᱵᱟᱠᱚ ᱠᱚᱨᱟᱣ ᱠᱟᱫᱟ ᱠᱚ᱾ ᱢᱤᱫᱴᱮᱱ ᱪᱮᱱᱮᱞ ᱨᱮᱱᱟᱜ ᱧᱩᱛᱩᱢ ᱥᱟᱱᱛᱟᱞᱤ ᱛᱟᱦᱮᱱᱟ, ᱵᱟᱝ ᱤᱧ ᱞᱟᱹᱭᱟ ᱤᱧ ᱱᱚᱣᱟ ᱵᱟᱨᱮᱛᱮ ᱪᱮᱱᱮᱞ, ᱦᱳᱭᱛᱳ ᱞᱟᱹᱭ ᱞᱮᱠᱷᱟᱱ ᱩᱱᱤ ᱦᱚᱲ ᱴᱤᱡ ᱤᱧᱟᱹᱜ ᱪᱮᱛᱟᱱ ᱨᱮ ᱨᱟᱹᱜᱤᱜ ᱟᱭ, ᱟᱹᱲᱤᱥᱚᱜ ᱟᱭ, ᱤᱧ ᱚᱱᱟ ᱠᱷᱟᱹᱛᱤᱨ ᱛᱮ ᱚᱠᱟ ᱪᱮᱱᱮᱞ ᱨᱮᱱᱟᱜ ᱧᱩᱛᱩᱢ ᱦᱚᱸ ᱵᱟᱝ ᱤᱧ ᱞᱟᱹᱭ ᱠᱮᱫᱟ᱾ ᱛᱚ ᱚᱱᱠᱟ ᱢᱤᱫᱴᱮᱱ ᱥᱟᱱᱛᱟᱞᱟᱜ ᱮᱞᱵᱟᱢ ᱢᱤᱫᱴᱮᱱ ᱪᱮᱱᱮᱞ ᱢᱮᱱᱟᱜᱼᱟ, ᱛᱚ ᱚᱱᱟ ᱨᱮᱦᱚᱸ ᱢᱟᱱᱮ 1 ᱞᱟᱠᱷ ᱥᱟᱵᱥᱠᱨᱟᱭᱵᱟᱨ ᱠᱚ ᱦᱩᱭ ᱠᱟᱱᱟ, 1 ᱞᱟᱠᱷ ᱳᱭ 37-38 ᱜᱟᱱ ᱥᱟᱵᱥᱠᱨᱟᱭᱵᱟᱨ ᱢᱮᱱᱟᱜ ᱠᱚᱣᱟ, ᱚᱱᱠᱟᱱ ᱨᱤᱞᱮᱴᱮᱰ ᱮᱞᱵᱟᱢ ᱪᱮᱱᱮᱞ ᱢᱮᱱᱟᱜᱼᱟ᱾ ᱱᱚᱣᱟ ᱪᱮᱱᱮᱞ ᱨᱮ ᱠᱚᱯᱤᱨᱟᱭᱤᱴ ᱥᱴᱨᱟᱭᱤᱠ ᱵᱟᱨᱭᱟ ᱮᱢ ᱞᱮᱜᱼᱟ, ᱛᱚ ᱟᱨ ᱢᱤᱫᱴᱮᱱ ᱪᱮᱱᱮᱞ ᱩᱱᱤ ᱜᱮ ᱢᱚᱱᱮ ᱦᱚᱭ ᱞᱟᱹᱭ ᱞᱮᱫᱮ ᱛᱮ ᱟᱨ ᱢᱤᱫᱴᱮᱱ ᱦᱟᱱᱟ ᱪᱮᱱᱮᱞ ᱦᱚᱸ ᱠᱚᱯᱤᱨᱟᱭᱤᱴ ᱥᱴᱨᱟᱭᱤᱠ ᱮᱢ ᱞᱮᱜᱼᱟ, ᱚᱱᱟ ᱠᱷᱟᱹᱛᱤᱨ ᱛᱮ ᱚᱱᱟ ᱪᱮᱱᱮᱞ ᱴᱟᱜ ᱱᱤᱛᱚᱜ ᱰᱩᱵᱩᱡ ᱟᱠᱟᱱᱟ, ᱥᱮ ᱚᱱᱟ ᱪᱮᱱᱮᱞ ᱴᱟᱜ ᱫᱚ ᱤᱭᱩᱴᱩᱵᱽ ᱨᱮ ᱵᱟᱹᱪᱩᱜᱼᱟ, ᱚᱱᱟ ᱪᱮᱱᱮᱞ ᱴᱟᱜ ᱯᱩᱨᱟᱹ ᱴᱟᱨᱢᱤᱱᱮᱴ ᱦᱚᱪᱚ ᱠᱟᱫᱟ ᱤᱭᱩᱴᱩᱵᱽ ᱜᱮ᱾ ᱛᱚ ᱵᱩᱡᱽ ᱫᱟᱲᱮᱭᱟᱜ ᱠᱟᱱᱟ ᱯᱮ ᱤᱱᱠᱟᱹ ᱨᱤᱞᱮᱴᱮᱰ ᱥᱮ ᱤᱱᱠᱟᱹᱱᱟᱜ ᱯᱨᱚᱵᱞᱮᱢ ᱦᱩᱭ ᱫᱟᱲᱮᱭᱟᱜᱼᱟ ᱟᱯᱮ ᱠᱚ ᱥᱟᱞᱟᱜ ᱦᱚᱸ᱾ ᱚᱱᱟ ᱠᱷᱟᱹᱛᱤᱨ ᱛᱮ ᱞᱟᱹᱭ ᱫᱚ ᱥᱚᱵ ᱥᱚᱢᱚᱭ ᱵᱷᱟᱵᱟᱭ ᱯᱮ ᱡᱮ ᱟᱯᱮ ᱱᱤᱡᱮᱨᱟᱜ ᱠᱚᱱᱴᱮᱱᱴ ᱟᱯᱞᱳᱰ ᱨᱮᱱᱟᱜ, ᱟᱨ ᱱᱤᱡᱮᱨᱟᱜ ᱠᱚᱱᱴᱮᱱᱴ ᱜᱮ ᱡᱚᱛᱚ ᱠᱷᱚᱱᱟᱜ ᱵᱷᱟᱹᱜᱤᱭᱟ᱾ ᱱᱤᱡᱮᱨᱟᱜ ᱠᱚᱱᱴᱮᱱᱴ, ᱟᱢᱟᱜ ᱠᱚᱱᱴᱮᱱᱴ ᱡᱩᱫᱤ ᱮᱴᱟᱜ ᱦᱚᱲ ᱦᱟᱛᱟᱣᱟᱭ, ᱛᱚ ᱚᱱᱟ ᱫᱚ ᱟᱯᱮ ᱤᱭᱩᱴᱩᱵᱽ ᱠᱷᱩᱫ ᱡᱟᱱᱟᱣ ᱫᱟᱲᱮᱭᱟᱭᱟ ᱯᱮ, ᱤᱭᱩᱴᱩᱵᱽ ᱜᱮ ᱡᱟᱱᱟᱣ ᱠᱟᱛᱮᱫ ᱟᱯᱮ ᱚᱱᱟ ᱠᱚᱱᱴᱮᱱᱴ ᱟᱯᱮᱭᱟᱜ ᱡᱮ ᱟᱯᱮᱭᱟᱜ ᱯᱨᱩᱯᱷ ᱫᱮᱠᱷᱟᱣ ᱦᱩᱭᱩᱜ ᱛᱟᱯᱮᱭᱟ, ᱛᱟᱦᱚᱞᱮ ᱟᱯᱮ ᱱᱚᱣᱟ ᱠᱚᱱᱴᱮᱱᱴ ᱡᱮ ᱟᱯᱮᱭᱟᱜ ᱠᱚᱱᱴᱮᱱᱴ ᱠᱟᱱᱟ, ᱛᱟᱦᱚᱞᱮ ᱯᱨᱚᱢᱟᱱ ᱞᱮᱠᱷᱟᱱ ᱜᱮ ᱚᱠᱚᱭ ᱠᱚᱯᱤᱨᱟᱭᱤᱴ ᱠᱞᱮᱢ ᱮᱢᱟᱭ, ᱛᱟᱦᱚᱞᱮ ᱩᱱᱤ ᱵᱟᱥᱮ ᱡᱚᱢᱟᱭ᱾ ᱛᱚ ᱚᱱᱟᱜᱮ ᱛᱮᱦᱮᱧ ᱟᱯᱮ ᱴᱷᱮᱱ ᱥᱮᱭᱟᱨ ᱨᱮᱱᱟᱜ ᱛᱟᱦᱮᱸ ᱠᱟᱱᱟ, ᱤᱱᱠᱟᱹ ᱡᱟᱛᱮ ᱟᱯᱮ ᱥᱟᱞᱟᱜ ᱟᱞᱚ ᱦᱩᱭᱩᱜ ᱢᱟ, ᱟᱯᱮ ᱠᱚ ᱥᱚᱡᱟᱜᱽ ᱥᱚᱛᱚᱨᱠᱚ ᱛᱟᱦᱮᱱᱟᱯᱮ᱾ ᱛᱚ ᱟᱥᱟᱭᱮᱫᱟᱹᱧ ᱱᱤᱭᱟᱹ ᱤᱱᱯᱷᱚᱨᱢᱮᱥᱚᱱ ᱟᱹᱰᱤ ᱱᱟᱯᱟᱭ ᱟᱨ ᱟᱹᱰᱤ ᱵᱮᱥ ᱜᱮ ᱵᱩᱡᱷᱟᱹᱣ ᱠᱮᱫᱟ ᱯᱮ᱾ ᱛᱚ ᱵᱷᱤᱰᱤᱭᱳ ᱠᱩᱥᱤ ᱯᱮ ᱵᱩᱡᱷᱟᱹᱣ ᱠᱮᱫ ᱠᱷᱟᱱ ᱞᱟᱛᱟᱨ ᱨᱮ ᱨᱮᱰ ᱠᱟᱞᱟᱨ ᱵᱚᱴᱚᱱ ᱢᱮᱱᱟᱜᱼᱟ, ᱚᱱᱟ ᱥᱟᱵᱥᱠᱨᱟᱭᱤᱵ ᱠᱟᱜ ᱯᱮ᱾ ᱛᱚ ᱱᱟᱯᱟᱭ ᱢᱟ ᱱᱮᱠᱥᱴ ᱵᱷᱤᱰᱤᱭᱳ ᱨᱮ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾